ᱥᱟᱨᱱᱟ ᱴᱩᱰᱮ ᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚ ᱞᱟᱥᱟᱲᱦᱮᱫ ᱡᱚᱦᱟᱨ᱾ ᱡᱷᱟᱲᱠᱷᱚᱸᱰ ᱯᱚᱱᱚᱛ ᱨᱤᱱᱤᱡ ᱥᱤᱨᱟ ᱜᱚᱢᱠᱮ ᱦᱮᱢᱚᱱᱛ ᱥᱚᱨᱮᱱ ᱥᱟᱞᱟᱜ ᱟᱥᱮᱠᱟ ᱨᱤᱱ ᱢᱮᱢᱵᱟᱨ ᱠᱚ ᱥᱟᱱᱛᱟᱲᱤ ᱨᱟᱡᱽᱵᱷᱟᱥᱟ ᱵᱮᱱᱟᱣ ᱵᱟᱵᱚᱫ ᱠᱟᱛᱷᱟ ᱤᱫᱤ ᱠᱟᱛᱮ ᱠᱚ ᱧᱟᱯᱟᱢ ᱞᱮᱱᱟ᱾ ᱚᱱᱟ ᱥᱟᱶᱛᱮ ᱥᱤᱨᱟ ᱜᱚᱢᱠᱮ ᱴᱷᱮᱱ ᱟᱨᱫᱟᱥ ᱠᱚ ᱫᱚᱦᱚ ᱠᱮᱫᱟ ᱡᱮ ᱡᱷᱟᱲᱠᱷᱚᱸᱰ ᱯᱚᱱᱚᱛ ᱨᱮ ᱥᱟᱱᱛᱟᱲᱤ ᱢᱟᱪᱮᱫ ᱠᱚᱣᱟᱜ ᱵᱟᱦᱟᱞᱤ, ᱵᱟᱦᱟᱞᱤ ᱟᱠᱟᱱ ᱢᱟᱪᱮᱫ ᱠᱚᱣᱟᱜ ᱚᱠᱛᱚ ᱨᱮ ᱫᱚᱨᱢᱟ ᱠᱚ ᱧᱟᱢ ᱢᱟ, ᱪᱟᱱᱚᱪ 1 ᱠᱷᱚᱱ ᱯᱤᱡᱤ ᱫᱷᱟᱹᱵᱤᱡ ᱚᱞ ᱯᱟᱲᱦᱟᱣ ᱥᱟᱱᱛᱟᱲᱤ ᱛᱮ ᱦᱩᱭᱩᱜ ᱢᱟ᱾ ᱥᱤᱨᱟᱹ ᱜᱚᱢᱠᱮ ᱦᱮᱢᱚᱱᱛ ᱥᱚᱨᱮᱱ ᱟᱥᱮᱠᱟ ᱨᱤᱱ ᱢᱮᱢᱵᱟᱨᱥ ᱠᱚ ᱞᱚᱜᱚᱱ ᱛᱮ ᱞᱚᱜᱚᱱ ᱱᱚᱣᱟ ᱵᱟᱵᱚᱫ ᱛᱮ ᱵᱤᱪᱟᱹᱨ ᱠᱟᱛᱮ ᱠᱟᱹᱢᱤ ᱠᱩᱨᱩᱢᱩᱴᱩ ᱨᱮᱱᱟᱜ ᱠᱟᱛᱷᱟᱭ ᱮᱢ ᱟᱠᱟᱫ ᱠᱚᱣᱟ᱾ ᱥᱤᱨᱟᱹ ᱢᱚᱱᱛᱨᱤ ᱥᱟᱞᱟᱜ ᱧᱟᱯᱟᱢ ᱚᱠᱛᱚ ᱟᱥᱮᱠᱟ ᱯᱟᱦᱴᱟ ᱠᱷᱚᱱ ᱥᱩᱵᱷᱟᱥ ᱪᱚᱱᱫᱨᱚ ᱢᱟᱨᱰᱤ, ᱥᱚᱝᱠᱚᱨ ᱥᱚᱨᱮᱱ, ᱡᱤᱨᱟᱹᱭ ᱢᱩᱨᱢᱩ, ᱥᱚᱢᱟᱭ ᱴᱩᱰᱩ, ᱰᱟᱠᱛᱟᱨ ᱦᱚᱨᱤᱪᱚᱱᱫᱨᱚ ᱢᱩᱨᱢᱩ, ᱥᱩᱨᱮᱱᱫᱨᱚ ᱴᱩᱰᱩ, ᱵᱚᱭᱞᱟ ᱥᱚᱨᱮᱱ ᱟᱨ ᱠᱟᱱᱦᱟᱹᱭᱞᱟᱞ ᱦᱮᱢᱵᱨᱚᱢ ᱮᱢᱟᱱ ᱠᱚ ᱛᱟᱦᱮᱸ ᱠᱟᱱᱟ᱾ ᱵᱷᱟᱨᱚᱛ ᱫᱤᱥᱚᱢ ᱨᱤᱱᱤᱡ ᱫᱤᱥᱚᱢ ᱵᱤᱨ ᱦᱩᱞᱜᱟᱹᱨᱤᱭᱟᱹ ᱥᱟᱹᱦᱤᱫ ᱜᱚᱱᱮᱥ ᱦᱟᱸᱥᱫᱟ ᱟᱨ ᱵᱷᱟᱨᱚᱛ ᱫᱤᱥᱚᱢ ᱨᱤᱱᱤᱡ ᱢᱟᱨᱮ ᱢᱟᱨᱟᱝ ᱜᱚᱢᱠᱮ ᱞᱟᱞ ᱵᱟᱦᱟᱫᱩᱨ ᱥᱟᱥᱛᱨᱤ ᱛᱤᱠᱤᱱᱟᱜ ᱢᱩᱨᱛᱤ LBSM college ᱨᱮ ᱞᱟᱜᱟᱣ ᱵᱟᱵᱚᱛ ᱤᱫᱤ ᱠᱟᱛᱮ ᱵᱟᱲᱟ ᱵᱟᱹᱵᱩ ᱥᱚᱨᱚᱵ ᱠᱩᱢᱟᱨ ᱵᱚᱨᱢᱟ ᱠᱮ ᱢᱤᱫ ᱪᱤᱴᱷᱤ ᱥᱟᱠᱟᱢ ᱪᱷᱟᱛᱨᱚ ᱥᱚᱝᱜᱷ ᱠᱚᱞᱦᱟᱱ ᱤᱭᱩᱱᱤᱵᱷᱟᱨᱥᱤᱴᱤ ᱪᱟᱭᱵᱟᱥᱟ ᱯᱟᱦᱴᱟ ᱥᱮᱫ ᱠᱷᱚᱱ ᱠᱚ ᱮᱢ ᱟᱠᱟᱫ ᱫᱮᱭᱟ᱾ ᱪᱤᱱᱤ ᱥᱚᱭᱱᱤᱠ ᱥᱟᱞᱟᱜ ᱛᱟᱯᱟᱢ ᱨᱮ ᱥᱟᱹᱦᱤᱫ ᱟᱠᱟᱱ ᱜᱚᱱᱮᱥ ᱦᱟᱸᱥᱫᱟ ᱫᱚ LBSM college ᱠᱚᱨᱚᱱᱰᱤ ᱡᱟᱢᱥᱮᱫᱽᱯᱩᱨ ᱨᱤᱱᱤᱡ NCC cadet ᱮ ᱛᱟᱦᱮᱸ ᱠᱟᱱᱟ᱾ ᱩᱱᱠᱤᱱ ᱫᱚ 2015-16 ᱨᱮᱭᱟᱜ ᱵᱮᱪ ᱨᱮ ᱮᱰᱢᱤᱥᱚᱱ ᱠᱤᱱ ᱦᱟᱛᱟᱣ ᱞᱮᱱ ᱛᱟᱦᱮᱸᱫ᱾ ᱪᱤᱴᱷᱤ ᱥᱟᱠᱟᱢ ᱮᱢ ᱡᱚᱠᱷᱚᱱ ᱥᱟᱜᱮᱱ ᱵᱮᱥᱨᱟ, ᱵᱚᱠᱟᱭ ᱢᱩᱨᱢᱩ, ᱥᱩᱡᱤᱛ ᱥᱚᱨᱮᱱ, ᱤᱱᱫᱚᱨ ᱦᱮᱢᱵᱨᱚᱢ ᱮᱢᱟᱱ ᱠᱚ ᱛᱟᱦᱮᱸ ᱠᱟᱱᱟ᱾ ᱱᱤᱭᱟᱹ ᱫᱷᱟᱣ ᱥᱤᱫᱩ ᱠᱟᱹᱱᱦᱩ ᱦᱩᱞ ᱢᱟᱦᱟ 30 ᱡᱩᱱ ᱦᱤᱞᱚᱜ ᱦᱤᱛᱠᱩ ᱯᱚᱧᱪᱟᱭᱮᱛ ᱨᱮᱱᱟᱜ ᱠᱩᱠᱲᱟᱹᱰᱤ ᱟᱹᱛᱩ ᱨᱮ ᱠᱳᱨᱳᱱᱟ ᱟᱡᱟᱨ ᱤᱫᱤ ᱠᱟᱛᱮ ᱵᱚᱸᱜᱟ ᱥᱩᱢᱩᱝ ᱜᱮ ᱦᱩᱭᱩᱜᱼᱟ᱾ ᱱᱚᱣᱟ ᱵᱟᱵᱚᱛ ᱤᱫᱤ ᱠᱟᱛᱮ ᱜᱮ ᱠᱩᱠᱲᱟᱹᱰᱤ ᱟᱹᱛᱩ ᱨᱮ ᱢᱤᱫ ᱫᱩᱯᱲᱩᱵ ᱠᱚ ᱫᱚᱦᱚ ᱞᱮᱫᱼᱟ᱾ ᱱᱤᱭᱟᱹ ᱫᱷᱟᱣ ᱫᱚ ᱮᱱᱮᱡ ᱥᱮᱨᱮᱧ ᱦᱮᱯᱨᱟᱣ, ᱵᱮᱡᱷᱟ ᱛᱩᱧ, ᱥᱯᱳᱨᱴᱥ ᱮᱢᱟᱱ ᱠᱚᱫᱚ ᱵᱟᱭ ᱦᱩᱭᱩᱜᱼᱟ᱾ ᱱᱚᱣᱟ ᱫᱩᱯᱲᱩᱵ ᱨᱮ ᱱᱟᱭᱠᱮ ᱵᱟᱵᱟ ᱞᱚᱪᱷᱢᱚᱱ ᱪᱚᱸᱫᱽᱨᱚ ᱵᱟᱥᱠᱮ, ᱨᱚᱲᱭᱟ ᱥᱚᱨᱮᱱ, ᱨᱟᱢᱫᱟᱥ ᱢᱩᱨᱢᱩ, ᱯᱟᱞᱴᱚᱱ ᱢᱩᱨᱢᱩ, ᱨᱟᱡᱮᱱ ᱦᱟᱸᱥᱫᱟ, ᱨᱚᱵᱤᱞᱟᱞ ᱵᱟᱥᱠᱮ ᱮᱢᱟᱱ ᱠᱚ ᱛᱟᱦᱮᱸ ᱠᱟᱱᱟ᱾ ᱫᱮᱥ ᱫᱤᱥᱚᱢ ᱠᱚ ᱨᱮᱭᱟᱜ ᱠᱷᱚᱵᱚᱨ ᱠᱚ ᱥᱟᱱᱛᱟᱲᱤ ᱛᱮ ᱵᱟᱲᱟᱭ ᱞᱟᱹᱜᱤᱫ ᱛᱮ ᱥᱟᱨᱱᱟ ᱴᱩᱰᱮ ᱭᱩᱴᱤᱭᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱩᱱᱴᱤ ᱵᱚᱴᱚᱱ ᱦᱚᱸ ᱚᱛᱟ ᱛᱟᱨᱟᱭ ᱯᱮ, ᱡᱟᱛᱮ ᱱᱚᱝᱠᱟᱱ ᱵᱷᱤᱰᱤᱭᱳ ᱠᱚ ᱯᱩᱭᱞᱩ ᱨᱮ ᱧᱟᱢ ᱛᱟᱵᱚᱱ ᱯᱮ᱾